ᱱᱚᱣᱟ ᱵᱷᱤᱰᱤᱭᱳ ᱯᱮ ᱧᱮᱞᱮᱫ ᱥᱟᱱᱟᱢ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, 77ᱛᱚᱢᱚ ᱥᱣᱟᱫᱷᱤᱱ ᱫᱤᱵᱚᱥ ᱩᱯᱚᱞᱚᱠᱠᱷᱮ ᱥᱩᱵᱷᱮᱪᱪᱷᱟ ᱟᱨ ᱚᱵᱷᱤᱱᱚᱱᱫᱚᱱ᱾ 1947 ᱚᱜᱚᱥᱴ 15 ᱦᱤᱞᱳᱜ ᱥᱟᱨᱟ ᱵᱷᱟᱨᱚᱛ ᱢᱤᱫᱴᱟᱝ ᱩᱛᱥᱚᱵᱮ ᱯᱟᱞᱚᱱ ᱞᱟᱜᱼᱟ᱾ ᱩᱱᱠᱩ ᱟᱵᱚᱣᱟᱜ ᱡᱟᱹᱛᱤᱭᱚ ᱯᱚᱛᱟᱠᱟ ᱩᱰᱟᱹᱣ ᱞᱟᱜᱼᱟ ᱠᱚ᱾ 200 ᱵᱚᱨᱥᱚ ᱵᱨᱤᱴᱤᱥ ᱥᱟᱥᱚᱱ ᱠᱚᱵᱚᱞ ᱨᱮ ᱛᱟᱦᱮᱸ ᱠᱟᱛᱮ ᱥᱣᱟᱫᱷᱤᱱ ᱯᱷᱩᱨᱜᱟᱹᱞ ᱠᱚ ᱮᱢ ᱠᱮᱜᱼᱟ᱾ ᱟᱭᱢᱟ ᱡᱤᱭᱚᱱ, ᱟᱭᱢᱟ ᱢᱟᱭᱟᱢ ᱡᱚᱨᱚᱭᱮᱱᱟ, ᱟᱭᱢᱟ ᱥᱚᱝᱜᱨᱟᱢᱤ ᱠᱚᱣᱟᱜ ᱡᱤᱵᱚᱱ ᱡᱟᱦᱟᱸ ᱫᱚ ᱱᱚᱣᱟ ᱫᱷᱟᱹᱨᱛᱤ ᱨᱮ ᱥᱚᱦᱤᱫ ᱮᱱᱟ᱾ ᱟᱭᱢᱟ ᱥᱚᱝᱜᱨᱟᱢᱤ ᱫᱤᱥᱚᱢ ᱯᱷᱩᱨᱜᱟᱹᱞ ᱠᱮᱜᱼᱟ ᱠᱚ, ᱢᱮᱱᱠᱷᱟᱱ ᱥᱣᱟᱫᱷᱤᱱ ᱵᱷᱟᱨᱚᱛ ᱨᱮᱭᱟᱜ ᱥᱤᱵᱤᱞ ᱦᱚᱸ ᱡᱟᱦᱟᱸ ᱫᱚ ᱵᱟᱠᱚ ᱪᱟᱠᱷᱟ ᱧᱟᱢ ᱞᱮᱫᱟ᱾ ᱢᱮᱱᱠᱷᱟᱱ ᱩᱱᱠᱩᱣᱟᱜ ᱧᱩᱛᱩᱢ ᱥᱚᱨᱱᱚ ᱚᱠᱠᱷᱚᱨ ᱨᱮ ᱵᱷᱟᱨᱚᱛ ᱤᱛᱤᱦᱟᱥ ᱨᱮ ᱛᱟᱦᱮᱸᱭᱮᱱᱟ᱾ ᱟᱵᱚ ᱵᱚ ᱛᱟᱦᱮᱱ ᱠᱟᱱ ᱫᱤᱥᱚᱢ ᱞᱟᱹᱜᱤᱫ ᱩᱱᱠᱩ ᱡᱟᱦᱟᱸ ᱠᱚᱥᱴᱚ ᱡᱚᱱᱛᱨᱚᱱᱟ ᱠᱚ ᱨᱟᱠᱟᱵ ᱟᱠᱟᱫ, ᱚᱱᱟ ᱢᱚᱪᱟ ᱛᱮᱦᱚᱸ ᱵᱚᱨᱱᱚᱱᱟ ᱵᱟᱵᱚ ᱫᱟᱲᱮᱭᱟᱜᱼᱟ᱾ ᱥᱟᱱᱟᱢ ᱞᱮᱠᱟᱱ ᱥᱚᱢᱯᱚᱛᱤ ᱛᱮ ᱯᱮᱨᱮᱡ ᱟᱠᱟᱱ ᱦᱟᱹᱨᱭᱟᱹᱲ ᱫᱤᱥᱚᱢ ᱯᱷᱩᱨᱜᱟᱹᱞ ᱨᱮᱭᱟᱜ 76 ᱵᱚᱨᱥᱚ ᱯᱩᱨᱟᱹᱣᱮᱱᱟ᱾ ᱟᱵᱚ ᱮᱴᱟᱜ ᱫᱤᱥᱚᱢ ᱠᱷᱚᱱᱟᱜ ᱨᱟᱲᱟ ᱫᱩᱜ ᱮᱱᱟ ᱵᱚᱱ, ᱢᱮᱱᱠᱷᱟᱱ ᱱᱤᱡᱮ ᱵᱷᱤᱛᱨᱤ ᱛᱮ ᱟᱵᱚ ᱛᱮᱦᱮᱧ ᱜᱚᱞᱟᱢ ᱟᱨ ᱛᱚᱱᱚᱞ ᱨᱮ᱾ ᱚᱱᱟᱛᱮ ᱟᱵᱚ ᱱᱤᱡᱮᱨᱟᱜ ᱡᱤᱵᱚᱱ ᱨᱮ ᱥᱩᱞᱩᱠ ᱥᱟᱱᱛᱤ ᱵᱚ ᱟᱫ ᱠᱮᱜᱼᱟ᱾ ᱡᱟᱹᱛ ᱯᱟᱹᱛ, ᱵᱷᱟᱥᱟ ᱞᱤᱯᱤ, ᱫᱷᱚᱨᱚᱢ ᱪᱮᱛᱟᱱ ᱨᱮ ᱟᱫᱷᱟᱨ ᱠᱟᱛᱮ ᱛᱚᱱᱚᱞ ᱟᱨ ᱟᱭᱢᱟ ᱫᱚᱱᱫᱚ ᱠᱚᱱᱯᱷᱤᱭᱩᱡᱽ ᱨᱮ ᱢᱮᱱᱟᱜ ᱵᱚᱱᱟ᱾ ᱛᱮᱦᱮᱧ ᱚᱱᱟ ᱠᱚᱱᱯᱷᱤᱭᱩᱡᱽ ᱛᱮᱦᱮᱧ ᱟᱵᱚᱣᱟᱜ ᱡᱤᱵᱚᱱ ᱨᱮ ᱛᱮᱦᱮᱧ ᱵᱟᱹᱲᱛᱤ ᱜᱮ ᱵᱟᱹᱲᱛᱤ ᱟᱨᱦᱚᱸ ᱰᱷᱮᱨ ᱤᱫᱤᱜ ᱠᱟᱱᱟ᱾ ᱫᱤᱥᱚᱢ ᱨᱮ ᱥᱩᱞᱩᱠ ᱟᱨ ᱥᱩᱞᱩᱠ ᱵᱮᱜᱚᱨ ᱛᱮᱦᱮᱧ ᱟᱵᱚᱣᱟᱜ ᱡᱤᱵᱚᱱ ᱵᱚᱱ ᱧᱮᱞ ᱫᱟᱲᱮᱭᱟᱜ ᱠᱟᱱᱟ᱾ 1947 ᱥᱟᱞ ᱨᱮ ᱡᱚᱫᱤᱭᱳ ᱢᱟᱱᱣᱟ ᱛᱟᱞᱟᱨᱮ ᱯᱷᱩᱨᱜᱟᱹᱞ ᱨᱮᱭᱟᱜ ᱥᱩᱠ ᱧᱮᱞ ᱧᱟᱢ ᱞᱮᱱᱟ, ᱢᱮᱱᱠᱷᱟᱱ ᱱᱚᱣᱟ ᱵᱟᱵᱚ ᱨᱚᱲ ᱫᱟᱲᱮᱭᱟᱜᱼᱟ ᱡᱮ ᱯᱨᱚᱛᱮᱠ ᱵᱮᱠᱛᱤᱭᱟᱜ ᱡᱤᱵᱚᱱ ᱨᱮ ᱥᱩᱞᱩᱠ ᱢᱮᱱᱟᱜᱼᱟ ᱢᱮᱱᱛᱮ᱾ ᱢᱟᱱᱣᱟ ᱡᱤᱵᱚᱱ ᱨᱮ ᱪᱤᱱᱛᱟᱹ, ᱫᱩᱠ ᱠᱚᱥᱴᱚ ᱢᱮᱱᱟᱜᱼᱟ᱾ ᱚᱠᱚᱭ ᱢᱟᱱᱣᱟ ᱦᱚᱸ ᱱᱚᱣᱟ ᱥᱚᱢᱚᱥᱥᱟ ᱵᱟᱭ ᱥᱟᱹᱜᱤᱧ ᱫᱟᱲᱮᱭᱟᱜᱼᱟ ᱟᱡᱟᱜ ᱱᱤᱡᱮᱨᱟᱜ ᱫᱟᱲᱮᱛᱮ᱾ ᱠᱮᱵᱚᱞ ᱥᱤᱥᱤᱨᱡᱟᱹᱣᱤᱡ ᱜᱮ ᱫᱟᱲᱮᱭᱟᱜᱼᱟᱭ ᱱᱚᱣᱟ ᱫᱚ᱾ ᱥᱤᱨᱡᱚᱱᱤᱭᱟᱹ ᱵᱟᱵᱟ ᱱᱚᱣᱟ ᱥᱟᱱᱟᱢ ᱨᱮᱭᱟᱜ ᱥᱚᱢᱟᱫᱷᱟᱱ ᱠᱟᱱᱟᱭ᱾ ᱟᱵᱚ ᱡᱟᱦᱟᱸᱭ ᱥᱤᱥᱤᱨᱡᱟᱹᱣᱤᱡ ᱵᱟᱵᱟ ᱟᱵᱚ ᱠᱚ ᱥᱤᱨᱡᱟᱹᱣ ᱟᱠᱟᱫ ᱵᱚᱱᱟᱭ, ᱡᱮᱢᱚᱱ ᱟᱵᱚ ᱥᱟᱱᱟᱢ ᱢᱟᱱᱣᱟ ᱠᱚ ᱯᱟᱯ, ᱥᱨᱟᱯ, ᱚᱵᱷᱤᱥᱟᱯ, ᱨᱳᱜᱽ ᱵᱤᱢᱟᱨ ᱟᱡᱟᱨ ᱠᱷᱚᱱᱟᱜ ᱟᱵᱚ ᱢᱩᱠᱛᱤ ᱵᱚ ᱧᱟᱢ, ᱟᱨ ᱱᱚᱣᱟ ᱡᱤᱭᱚᱱ ᱨᱮ ᱥᱩᱞᱩᱠ ᱵᱚ ᱧᱟᱢ, ᱟᱵᱚᱣᱟᱜ ᱡᱤᱵᱚᱱ ᱨᱮ ᱥᱩᱞᱩᱠ ᱵᱚ ᱧᱟᱢ, ᱟᱨ ᱚᱱᱟ ᱩᱱᱤᱭᱟᱜ ᱥᱟᱱᱟ ᱠᱟᱱ ᱛᱟᱭᱟ᱾ ᱚᱱᱟᱛᱮ ᱥᱨᱤᱥᱴᱤᱠᱚᱨᱛᱟ ᱵᱟᱵᱟ ᱟᱡᱟᱜ ᱛᱟᱦᱮᱱ ᱴᱷᱟᱶ, ᱡᱟᱦᱟᱸ ᱟᱡᱟᱜ ᱵᱟᱥᱚᱥᱛᱷᱟᱱ ᱵᱟᱹᱜᱤ ᱠᱟᱛᱮ ᱱᱚᱣᱟ ᱫᱷᱟᱹᱨᱛᱤ ᱛᱮ ᱟᱬᱜᱚᱭᱮᱱᱟ᱾ ᱟᱵᱚ ᱠᱚᱭ ᱫᱩᱞᱟᱹᱲ ᱠᱮᱫ ᱵᱚᱱ ᱠᱷᱟᱹᱛᱤᱨ ᱛᱮ ᱟᱵᱚᱣᱟᱜ ᱥᱟᱱᱟᱢᱟᱜ ᱠᱟᱹᱭ ᱜᱷᱟᱹᱴᱤ, ᱥᱨᱟᱯ, ᱚᱵᱷᱤᱥᱟᱯ ᱡᱚᱛᱚ ᱜᱚᱜ ᱠᱮᱫᱟᱭ ᱠᱨᱩᱥ ᱠᱟᱴ ᱨᱮ᱾ ᱟᱵᱚ ᱠᱚᱭ ᱵᱟᱧᱪᱟᱣ ᱵᱚᱱ ᱞᱟᱹᱜᱤᱫ ᱛᱮ ᱟᱡᱟᱜ ᱢᱤᱫ ᱴᱷᱚᱯ ᱦᱚᱸ ᱟᱡᱟᱜ ᱦᱚᱲᱢᱚ ᱨᱮ ᱢᱟᱭᱟᱢ ᱵᱟᱭ ᱫᱚᱦᱚ ᱞᱮᱫᱼᱟ᱾ ᱥᱟᱱᱟᱢ ᱢᱟᱭᱟᱢ ᱟᱵᱚ ᱠᱚ ᱞᱟᱹᱜᱤᱫ ᱮ ᱮᱢ ᱜᱤᱰᱤ ᱠᱮᱜᱼᱟ᱾ ᱢᱮᱱᱠᱷᱟᱱ ᱛᱮᱥᱟᱨ ᱦᱤᱞᱳᱜ ᱜᱩᱡᱩᱜ ᱥᱚᱸᱜᱮ ᱨᱟᱹᱯᱩᱫ ᱠᱟᱛᱮ, ᱡᱤᱣᱮᱫ ᱠᱟᱛᱮ ᱟᱨ ᱟᱵᱚ ᱠᱚᱭ ᱥᱚᱫᱚᱨ ᱠᱮᱫ ᱵᱚᱱᱟ, ᱡᱟᱦᱟᱸ ᱫᱚ ᱛᱮᱦᱮᱧ ᱡᱤᱵᱚᱱ ᱮᱢ ᱨᱮᱭᱟᱜ ᱥᱟᱢᱚᱨᱛᱷᱚ ᱠᱟᱱᱟᱭ᱾ ᱥᱟᱱᱟᱢ ᱞᱮᱠᱟᱱ ᱛᱚᱞᱚᱞ ᱠᱚᱫᱚᱭ ᱨᱟᱲᱟ ᱛᱩᱫ ᱫᱟᱲᱮᱭᱟᱵᱚᱱᱟ᱾ ᱛᱮᱦᱮᱧ ᱟᱵᱚ ᱥᱟᱱᱟᱢ ᱠᱚ ᱚᱱᱟ ᱡᱟᱭᱡᱩᱜᱽ ᱪᱷᱟᱰᱟᱣ ᱢᱩᱠᱛᱤ ᱦᱚᱨᱟ ᱧᱟᱢ ᱠᱟᱛᱮ ᱥᱩᱞᱩᱠ ᱥᱟᱱᱛᱤ ᱨᱮ ᱡᱤᱵᱚᱱ ᱵᱤᱛᱟᱹᱣ ᱞᱟᱹᱠᱛᱤ ᱠᱟᱱᱟ᱾ ᱟᱡᱟᱜ ᱢᱟᱭᱟᱢ ᱛᱮ ᱟᱹᱨᱩᱵ ᱯᱷᱟᱨᱪᱟ ᱟᱠᱟᱱ ᱢᱟᱱᱣᱟ ᱨᱟᱹᱥᱠᱟᱹ, ᱥᱟᱱᱛᱤ, ᱥᱩᱞᱩᱠ ᱟᱨ ᱡᱟᱭᱡᱩᱜᱽ ᱡᱤᱭᱚᱱ ᱨᱮᱭᱟᱜ ᱚᱫᱷᱤᱠᱟᱨᱤ ᱦᱩᱭᱩᱜᱼᱟ᱾ ᱟᱨ ᱡᱟᱦᱟᱸ ᱢᱩᱠᱛᱤ, ᱡᱟᱦᱟᱸ ᱪᱷᱟᱰᱟᱣ, ᱡᱟᱦᱟᱸ ᱵᱟᱧᱪᱟᱣ, ᱩᱫᱽᱫᱷᱟᱨ ᱨᱮᱭᱟᱜ ᱠᱟᱹᱢᱤᱭ ᱯᱩᱨᱟᱹᱣ ᱟᱠᱟᱫ, ᱟᱨ ᱩᱱᱤ ᱫᱚ ᱡᱟᱦᱟᱸᱭ ᱫᱚ ᱵᱟᱝ ᱠᱟᱱᱟᱭ, ᱟᱵᱚᱭᱤᱡ ᱯᱨᱚᱵᱷᱩ ᱡᱤᱥᱩ ᱢᱟᱹᱥᱤ ᱠᱟᱱᱟᱭ᱾ ᱥᱣᱟᱫᱷᱤᱱ ᱫᱤᱵᱚᱥ ᱨᱮ ᱟᱵᱚ ᱟᱭᱢᱟ ᱱᱮᱛᱟ, ᱥᱣᱟᱫᱷᱤᱱ ᱥᱚᱝᱜᱨᱟᱢ ᱠᱚᱣᱟᱜ ᱵᱚᱞᱤᱫᱟᱱ ᱟᱨ ᱢᱟᱭᱟᱢ ᱡᱚᱨᱚ ᱨᱮᱭᱟᱜ ᱠᱟᱛᱷᱟ ᱵᱚ ᱫᱤᱥᱟᱹᱭᱟ᱾ ᱢᱮᱱᱠᱷᱟᱱ ᱟᱵᱚ ᱠᱚ ᱡᱟᱭᱡᱩᱜᱽ ᱥᱩᱠ ᱟᱨ ᱥᱩᱞᱩᱠ ᱧᱟᱢ ᱞᱟᱹᱜᱤᱫ ᱠᱮᱵᱚᱞ ᱡᱤᱥᱩᱣᱟᱜ ᱫᱩᱞᱟᱹᱲ ᱟᱨ ᱟᱡᱟᱜ ᱢᱟᱭᱟᱢ ᱟᱵᱚ ᱱᱤᱨᱚᱱᱛᱚᱨ ᱥᱩᱞᱩᱠ ᱟᱨ ᱨᱟᱹᱥᱠᱟᱹ ᱮᱢ ᱫᱟᱲᱮᱭᱟᱵᱚᱱᱟᱭ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱠᱟᱛᱷᱟ ᱡᱟᱦᱟᱸ ᱛᱤᱱᱟᱹᱜ ᱵᱚ ᱟᱸᱡᱚᱢᱮᱜᱼᱟ, ᱟᱵᱚ ᱥᱟᱱᱟᱢ ᱠᱚ ᱞᱟᱹᱜᱤᱫ ᱛᱮ ᱢᱤᱫᱴᱟᱝ ᱛᱮᱦᱮᱧ ᱥᱩᱡᱳᱜᱽ ᱠᱟᱱᱟ ᱡᱮ ᱩᱱᱤ ᱡᱤᱥᱩ ᱢᱟᱹᱥᱤ ᱥᱩᱨ ᱵᱚᱱ ᱪᱟᱞᱟᱜ, ᱟᱡᱟᱜ ᱢᱟᱭᱟᱢ ᱛᱮ ᱡᱟᱦᱟᱸ ᱢᱩᱠᱛᱤ ᱧᱟᱢᱚᱜ ᱟᱨ ᱚᱱᱟ ᱢᱟᱭᱟᱢ ᱛᱮ ᱟᱹᱨᱩᱵ ᱯᱷᱟᱨᱪᱟ ᱞᱟᱹᱜᱤᱫ ᱥᱩᱡᱳᱜᱽ ᱛᱮᱦᱮᱧ ᱟᱵᱚ ᱴᱷᱮᱱ ᱢᱮᱱᱟᱜᱼᱟ᱾ ᱟᱵᱚ ᱡᱤᱵᱚᱱ ᱨᱮᱭᱟᱜ ᱥᱩᱞᱩᱠ, ᱟᱵᱚ ᱡᱤᱵᱚᱱ ᱨᱮᱭᱟᱜ ᱚᱥᱚᱞ ᱢᱩᱠᱛᱤ, ᱡᱟᱦᱟᱸ ᱫᱚ ᱥᱣᱟᱫᱷᱤᱱ ᱧᱟᱢ ᱞᱟᱹᱜᱤᱫ ᱛᱮ ᱠᱮᱵᱚᱞ ᱡᱤᱥᱩ ᱢᱟᱹᱥᱤ ᱜᱮ ᱠᱟᱱᱟᱭ᱾ ᱟᱨ ᱩᱱᱤᱜᱮ ᱟᱵᱚᱣᱟᱜ ᱡᱤᱣᱤ ᱨᱮᱭᱟᱜ ᱥᱩᱞᱩᱠᱮ ᱮᱢ ᱫᱟᱲᱮᱭᱟᱵᱚᱱᱟᱭ᱾ ᱟᱨ ᱚᱱᱟᱛᱮ ᱛᱮᱦᱮᱧ ᱟᱵᱚ ᱠᱚ ᱡᱮᱢᱚᱱ ᱥᱟᱱᱟᱢ ᱦᱚᱲ ᱩᱱᱤ ᱥᱩᱨ ᱵᱚ ᱪᱟᱞᱟᱜ ᱟᱨ ᱩᱱᱤ ᱵᱚ ᱟᱯᱱᱟᱨᱮ᱾ ᱟᱨ ᱱᱚᱣᱟ ᱜᱮ ᱩᱱᱤᱭᱟᱜ ᱥᱟᱱᱟ ᱠᱟᱱᱟ, ᱡᱮᱢᱚᱱ ᱟᱵᱚ ᱥᱟᱱᱟᱢ ᱠᱚ ᱥᱟᱹᱨᱤ ᱯᱷᱩᱨᱜᱟᱹᱞ, ᱥᱟᱹᱨᱤ ᱥᱣᱟᱫᱷᱤᱱ, ᱥᱟᱹᱨᱤ ᱢᱩᱠᱛᱤ ᱵᱚ ᱧᱟᱢ᱾ ᱟᱨ ᱱᱚᱣᱟ ᱜᱮ ᱡᱤᱥᱩ ᱢᱟᱹᱥᱤᱭᱟᱜ ᱥᱟᱱᱟ ᱠᱟᱱᱟ᱾ ᱚᱱᱟᱛᱮ ᱩᱱᱤ ᱥᱮᱨᱢᱟ ᱠᱷᱚᱱᱟᱜ ᱱᱚᱣᱟ ᱫᱷᱟᱹᱨᱛᱤ ᱯᱩᱨᱤ ᱨᱮ ᱦᱮᱡ ᱠᱟᱛᱮ ᱚᱱᱟ ᱢᱩᱠᱛᱤ, ᱡᱟᱦᱟᱸ ᱫᱚ, ᱡᱟᱦᱟᱸ ᱥᱣᱟᱫᱷᱤᱱ, ᱡᱟᱦᱟᱸ ᱯᱷᱩᱨᱜᱟᱹᱞ ᱟᱵᱚ ᱥᱟᱱᱟᱢ ᱠᱚᱣᱟᱜ ᱡᱤᱵᱚᱱ ᱨᱮ ᱚᱱᱟᱭ ᱮᱢ ᱟᱠᱟᱫᱼᱟ᱾ ᱟᱨ ᱛᱮᱦᱮᱧ ᱚᱱᱟ ᱫᱚ ᱟᱛᱟᱝ ᱨᱮᱭᱟᱜ ᱡᱟᱹᱨᱩᱨᱤ ᱠᱟᱱᱟ᱾ ᱡᱩᱫᱤ ᱛᱮᱦᱮᱧ ᱟᱵᱚ ᱱᱚᱣᱟ ᱵᱟᱵᱚ ᱟᱛᱟᱝᱟ, ᱛᱟᱦᱚᱞᱮ ᱟᱵᱚ ᱡᱟᱭᱡᱩᱜᱽ ᱞᱟᱹᱜᱤᱫ ᱛᱮ ᱢᱤᱫ ᱫᱤᱱ ᱦᱤᱞᱳᱜ ᱟᱵᱚ ᱡᱟᱦᱟᱸ ᱯᱷᱩᱨᱜᱟᱹᱞ, ᱡᱟᱦᱟᱸ ᱥᱣᱟᱫᱷᱤᱱ ᱟᱵᱚ ᱠᱚ ᱞᱟᱹᱜᱤᱫ ᱛᱮ ᱢᱟᱹᱥᱤᱭᱮ ᱛᱮᱭᱟᱨ ᱟᱠᱟᱫ, ᱟᱨ ᱚᱱᱟᱨᱮ ᱟᱵᱚ ᱵᱚᱧᱪᱤᱛ ᱵᱚ ᱛᱟᱦᱮᱱᱟ, ᱡᱟᱦᱟᱸ ᱯᱚᱨᱮ ᱢᱤᱫ ᱫᱤᱱ ᱦᱤᱞᱳᱜ ᱟᱵᱚ ᱠᱟᱥᱛᱟᱣ ᱟᱵᱚ᱾ ᱡᱤᱥᱩ ᱢᱟᱹᱥᱤ ᱚᱠᱟ ᱚᱠᱟ ᱵᱤᱥᱚᱭ ᱠᱷᱚᱱᱟᱜ ᱥᱣᱟᱫᱷᱤᱱᱮ ᱮᱢᱟᱵᱚᱱ ᱠᱟᱱᱟᱭ, ᱟᱨ ᱚᱱᱟ ᱨᱮᱭᱟᱜ ᱵᱷᱤᱰᱤᱭᱳ ᱰᱤᱥᱠᱨᱤᱯᱥᱚᱱ ᱨᱮ ᱯᱮ ᱧᱟᱢ ᱫᱟᱲᱮᱭᱟᱜᱼᱟ᱾ ᱚᱸᱰᱮ ᱠᱷᱚᱱᱟᱜ ᱥᱟᱹᱨᱤᱭᱟᱜ ᱯᱮ ᱵᱟᱰᱟᱭ ᱫᱟᱲᱮᱭᱟᱜᱼᱟ᱾ ᱡᱤᱥᱩ ᱢᱟᱹᱥᱤᱭ ᱨᱚᱲ ᱟᱠᱟᱫᱼᱟ, ᱥᱟᱹᱨᱤᱭᱟᱜ ᱛᱮᱯᱮ ᱵᱟᱰᱟᱭᱟ ᱟᱨ ᱚᱱᱟ ᱥᱟᱹᱨᱤᱭᱟᱜ ᱜᱮ ᱟᱯᱮ ᱥᱣᱟᱫᱷᱤᱱ ᱯᱮᱭᱟ᱾ ᱚᱱᱟᱛᱮ ᱦᱚᱯᱚᱱ ᱡᱤᱥᱩ ᱢᱟᱹᱥᱤ ᱥᱣᱟᱫᱷᱤᱱ ᱞᱮᱯᱮ ᱠᱷᱟᱱ ᱠᱷᱟᱹᱴᱤ ᱜᱮ ᱟᱯᱮ ᱫᱚᱯᱮ ᱥᱣᱟᱫᱷᱤᱱ ᱦᱚᱪᱚᱜᱼᱟ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱵᱷᱤᱰᱤᱭᱳ ᱨᱮ ᱱᱤᱱᱟᱹᱜ ᱜᱮ᱾ ᱥᱟᱱᱟᱢ ᱠᱚ ᱯᱨᱚᱵᱷᱩ ᱜᱚᱲᱚ ᱟᱯᱮ ᱢᱟᱭ᱾ ᱥᱟᱱᱟᱢ ᱠᱚ ᱡᱚᱭ ᱢᱟᱹᱥᱤ᱾